ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱞᱚᱜ ᱫᱚ ᱦᱩᱭᱩᱜ ᱠᱟᱱ ᱛᱟᱵᱚᱱᱟ ᱡᱮ ᱵᱟᱦᱟᱱᱚᱜᱟ ᱴᱨᱮᱱ ᱮᱠᱥᱤᱰᱮᱱᱴ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ ᱱᱟᱦᱟᱜ᱾ ᱛᱚ ᱵᱟᱦᱟᱱᱚᱜᱟ ᱴᱨᱮᱱ ᱮᱠᱥᱤᱰᱮᱱᱴ ᱤᱫᱤ ᱠᱟᱛᱮ ᱫᱚ ᱥᱟᱱᱟᱢ ᱠᱚᱯᱮ ᱵᱟᱲᱟᱭ ᱧᱟᱢ ᱪᱟᱵᱟ ᱟᱠᱟᱫ ᱛᱟᱵᱚᱱᱟ᱾ ᱛᱚᱵᱮ ᱚᱱᱟ ᱢᱟ ᱟᱹᱰᱤ ᱫᱩᱠ ᱨᱮᱱᱟᱜ ᱠᱟᱹᱦᱱᱤ ᱠᱟᱱᱟ, ᱟᱹᱰᱤ ᱫᱩᱠ ᱨᱮᱱᱟᱜ ᱠᱷᱚᱵᱚᱨ ᱠᱟᱱᱟ᱾ ᱛᱚ ᱚᱱᱮ ᱚᱱᱟ ᱤᱫᱤ ᱠᱟᱛᱮ ᱜᱮ ᱱᱟᱦᱟᱜ ᱛᱮᱦᱮᱧ ᱱᱚᱣᱟ ᱵᱷᱤᱰᱤᱭᱳ ᱫᱚ ᱱᱟᱦᱟᱜ ᱠᱤᱪᱷᱩᱧ ᱞᱟᱹᱭ ᱥᱚᱫᱚᱨ ᱟᱵᱚᱱ ᱠᱟᱱᱟ᱾ ᱛᱚ ᱵᱟᱦᱟᱱᱚᱜᱟ ᱴᱨᱮᱱ ᱮᱠᱥᱤᱰᱮᱱᱴ ᱫᱚ ᱱᱟᱦᱟᱜ ᱪᱮᱫ ᱞᱮᱠᱟᱛᱮ, ᱪᱮᱫ ᱠᱟᱨᱚᱱ ᱠᱷᱟᱹᱛᱤᱨ ᱮᱠᱥᱤᱰᱮᱱᱴ ᱦᱩᱭᱱᱟ, ᱚᱱᱟ ᱨᱮᱱᱟᱜ ᱢᱮᱱ ᱠᱟᱨᱚᱱ ᱦᱩᱭᱩᱜ ᱠᱟᱱᱟ, ᱚᱠᱚᱭ ᱵᱟᱲᱟᱭ ᱟᱠᱟᱫ ᱠᱷᱟᱱᱮ ᱵᱟᱲᱟᱭ ᱟᱠᱟᱫ ᱟᱨ ᱵᱟᱝ ᱠᱚ ᱵᱟᱲᱟᱭ ᱟᱠᱟᱫ ᱠᱷᱟᱱ ᱫᱚ ᱱᱟᱦᱟᱜ ᱟᱹᱰᱤ ᱟᱯᱥᱳᱥ ᱨᱮᱱᱟᱜ ᱠᱟᱛᱷᱟ ᱠᱟᱱᱟ᱾ ᱛᱚ ᱚᱱᱟ ᱴᱨᱮᱱ ᱮᱠᱥᱤᱰᱮᱱᱴ ᱫᱚ ᱱᱟᱦᱟᱜ ᱛᱚ ᱱᱚᱝᱠᱟ ᱠᱟᱨᱚᱱ ᱛᱮ ᱦᱩᱭ ᱟᱠᱟᱱᱟ ᱡᱮ ᱚᱱᱟ ᱠᱚᱨᱮᱱ ᱦᱚᱲ ᱱᱟᱦᱟᱜ ᱡᱟᱦᱟᱸ ᱠᱚ ᱞᱟᱹᱭ ᱦᱚᱪᱚᱭᱮᱫ ᱛᱟᱵᱚᱱᱟ ᱱᱟᱦᱟᱜ, ᱩᱱᱠᱩᱣᱟᱜ ᱢᱚᱪᱟ ᱠᱷᱚᱱ ᱜᱮ ᱱᱟᱦᱟᱜ ᱡᱟᱦᱟᱸ ᱟᱸᱡᱚᱢ ᱟᱠᱟᱱᱟ ᱟᱨ ᱠᱚ ᱞᱟᱹᱭ ᱦᱚᱪᱚ ᱟᱠᱟᱫ, ᱚᱱᱟ ᱤᱫᱤ ᱠᱟᱛᱮ ᱱᱟᱦᱟᱜ ᱤᱧ ᱞᱟᱹᱭ ᱟᱵᱚᱱ ᱠᱟᱱᱟ᱾ ᱛᱚ ᱚᱱᱟ ᱵᱟᱦᱟᱱᱚᱜᱟ ᱴᱨᱮᱱ ᱥᱴᱮᱥᱚᱱ ᱮᱠᱥᱤᱰᱮᱱᱴ ᱫᱚ ᱱᱚᱣᱟ ᱠᱷᱟᱹᱛᱤᱨ ᱦᱩᱭ ᱞᱮᱱᱟ ᱡᱮ ᱚᱱᱟ ᱴᱨᱮᱱ ᱞᱟᱭᱤᱱ ᱫᱷᱟᱨᱮ ᱨᱮ ᱚᱱᱟ ᱵᱷᱤᱲᱟᱹᱣ ᱠᱟᱛᱮ ᱱᱟᱦᱟᱜ ᱚᱱᱟ ᱴᱨᱮᱱ ᱴᱷᱮᱱ ᱱᱟᱦᱟᱜ ᱮᱱᱛᱮ ᱞᱟᱭᱤᱱ ᱫᱷᱟᱨᱮ ᱨᱮ ᱢᱤᱫᱴᱟᱝ ᱡᱚᱡᱚ ᱫᱟᱨᱮ ᱱᱟᱦᱟᱜ ᱛᱟᱦᱮᱸ ᱠᱟᱱᱟ᱾ ᱛᱚ ᱚᱱᱟ ᱡᱚᱡᱚ ᱫᱟᱨᱮ ᱨᱮᱫᱚ ᱟᱹᱰᱤ ᱥᱮᱫᱟᱭ ᱠᱷᱚᱱ, ᱦᱟᱱᱟ ᱯᱩᱨᱵᱚ ᱯᱩᱨᱩᱥ ᱠᱷᱚᱱ, ᱢᱟᱱᱮ ᱦᱟᱱᱟ ᱥᱚᱛᱭᱚ ᱡᱩᱜᱽ ᱠᱷᱚᱱ ᱚᱱᱟ ᱫᱟᱨᱮ ᱫᱚ ᱱᱟᱦᱟᱜ ᱛᱟᱦᱮᱸ ᱠᱟᱱᱟ᱾ ᱚᱱᱟ ᱫᱚ ᱟᱹᱰᱤ ᱢᱟᱨᱟᱝ ᱫᱟᱨᱮ ᱠᱟᱱᱟ, ᱟᱹᱰᱤ ᱩᱥᱩᱞ ᱫᱟᱨᱮ ᱠᱟᱱᱟ᱾ ᱛᱚ ᱩᱱ ᱥᱚᱢᱚᱭ ᱠᱷᱚᱱ ᱚᱱᱟ ᱡᱚᱡᱚ ᱫᱟᱨᱮ ᱫᱚ ᱱᱟᱦᱟᱜ ᱛᱟᱦᱮᱸ ᱠᱟᱱᱟ᱾ ᱛᱚ ᱚᱱᱟ ᱡᱚᱡᱚ ᱫᱟᱨᱮ ᱫᱚ ᱞᱟᱹᱭ ᱞᱮᱠᱷᱟᱱ ᱫᱚ ᱢᱟᱱᱮ ᱟᱹᱰᱤ ᱥᱮᱫᱟᱭ ᱨᱮᱱᱟᱜ ᱫᱟᱨᱮ ᱠᱟᱱᱟ᱾ ᱛᱚ ᱚᱱᱟ ᱡᱚᱡᱚ ᱫᱟᱨᱮ ᱫᱚ ᱱᱟᱦᱟᱜ, ᱛᱚ ᱚᱸᱰᱮᱱ ᱠᱚ ᱦᱚᱲ ᱱᱟᱦᱟᱜ ᱡᱟᱦᱟᱸ ᱠᱚ ᱞᱟᱹᱭ ᱦᱚᱪᱚᱭᱮᱫ ᱛᱟᱵᱚᱱᱟ, ᱚᱸᱰᱮ ᱫᱚ ᱱᱟᱦᱟᱜ ᱫᱮᱵᱟ ᱫᱮᱵᱤ ᱟᱨ ᱵᱟ ᱵᱚᱸᱜᱟ ᱵᱩᱨᱩ ᱠᱚᱠᱚ ᱦᱚᱸᱠᱚ ᱛᱟᱦᱮᱸ ᱠᱟᱱᱟ᱾ ᱛᱚ ᱚᱱᱟ ᱤᱫᱤ ᱠᱟᱛᱮ ᱚᱱᱟ ᱫᱟᱨᱮ ᱴᱷᱮᱱ ᱫᱚ ᱱᱟᱦᱟᱜ, ᱡᱚᱡᱚ ᱫᱟᱨᱮ ᱨᱮᱫᱚ ᱟᱹᱛᱷᱟᱹᱲᱤ ᱦᱚᱲ ᱠᱚᱫᱚ ᱱᱟᱦᱟᱜ ᱢᱟᱱᱮ ᱛᱷᱩ ᱠᱚ, ᱠᱷᱩᱜ ᱠᱚ, ᱠᱤ ᱨᱟᱪᱟ ᱠᱚ, ᱠᱤ ᱫᱩᱭ ᱱᱚᱢᱵᱚᱨ ᱱᱚᱝᱠᱟᱱ ᱡᱤᱱᱤᱥ ᱠᱚ ᱚᱸᱰᱮ ᱫᱚ ᱵᱟᱭ ᱥᱟᱦᱟᱣ ᱛᱟᱦᱮᱸᱫ᱾ ᱛᱚ ᱚᱱᱮ ᱚᱱᱟ ᱡᱟᱭᱜᱟ ᱨᱮᱜᱮ ᱱᱟᱦᱟᱜ, ᱛᱚ ᱚᱱᱟ ᱢᱟ ᱴᱨᱮᱱ ᱞᱟᱭᱤᱱ ᱫᱷᱟᱨᱮ ᱨᱮ ᱛᱟᱦᱮᱸ ᱠᱟᱱᱟ᱾ ᱛᱚ ᱚᱸᱰᱮ ᱢᱟ ᱡᱟᱣ ᱠᱷᱚᱱ ᱜᱮ ᱴᱨᱮᱱ ᱞᱟᱭᱤᱱ ᱨᱮᱢᱟ ᱟᱹᱰᱤᱜᱟᱱ ᱦᱚᱲ ᱱᱟᱦᱟᱜ ᱠᱚ ᱪᱟᱹᱠᱨᱤ ᱵᱟᱲᱟ ᱟᱠᱟᱫ ᱛᱟᱦᱮᱸᱫ᱾ ᱛᱚ ᱡᱟᱦᱟᱸᱭ ᱠᱚᱠᱚ ᱪᱟᱹᱠᱨᱤ ᱟᱠᱟᱫᱼᱟ, ᱚᱸᱰᱮ ᱢᱟ ᱢᱮᱱᱟᱜ ᱠᱚᱜᱮ, ᱟᱨ ᱡᱟᱦᱟᱸᱭ ᱱᱟᱣᱟ ᱠᱚ ᱦᱤᱡᱩᱜ ᱠᱟᱱᱟ ᱟᱨᱦᱚᱸ ᱪᱟᱹᱠᱨᱤ ᱨᱤᱴᱟᱭᱟᱨ ᱠᱟᱛᱮ ᱩᱱᱠᱩ ᱢᱟᱠᱚ ᱥᱮᱱᱚᱜ ᱠᱟᱱᱟ᱾ ᱛᱚ ᱱᱚᱜᱼᱚ ᱱᱚᱝᱠᱟ ᱱᱟᱦᱟᱜ ᱪᱟᱹᱠᱨᱤᱭᱟᱹ ᱦᱚᱲ ᱠᱚᱫᱚ ᱱᱟᱦᱟᱜ ᱠᱚ ᱛᱟᱦᱮᱸ ᱠᱟᱱᱟ᱾ ᱛᱚ ᱚᱸᱰᱮ ᱜᱮ ᱱᱟᱦᱟᱜ ᱡᱮ ᱥᱚᱨᱠᱟᱨ ᱢᱟ ᱱᱟᱦᱟᱜ ᱟᱹᱰᱤ ᱨᱚᱠᱚᱢ ᱱᱤᱭᱚᱢ ᱱᱟᱦᱟᱜ ᱮ ᱵᱮᱱᱟᱣᱟ, ᱡᱮ ᱴᱨᱮᱱ ᱞᱟᱭᱤᱱ ᱟᱡ ᱮ ᱵᱮᱥ ᱮ ᱫᱚᱦᱚᱭ ᱞᱟᱹᱜᱤᱫ ᱠᱷᱟᱱ ᱫᱚ, ᱛᱟᱦᱚᱞᱮ ᱠᱷᱟᱱ ᱚᱱᱟ ᱠᱚᱨᱮᱱᱟᱜ ᱫᱟᱨᱮ ᱠᱚᱢᱟ ᱱᱤᱦᱟᱹᱛᱤ ᱦᱟᱴᱟᱣ ᱢᱟ ᱫᱚᱨᱠᱟᱨᱚᱜ ᱠᱟᱱ ᱜᱮᱭᱟ᱾ ᱚᱱᱟ ᱤᱫᱤ ᱠᱟᱛᱮ ᱜᱮ ᱱᱟᱦᱟᱜ ᱚᱸᱰᱮ ᱴᱨᱮᱱ ᱚᱫᱷᱤᱠᱟᱨᱤ ᱡᱟᱦᱟᱱᱟᱜ ᱢᱮᱱᱟᱜ ᱠᱚ ᱛᱟᱠᱚ, ᱪᱟᱹᱠᱨᱤ ᱠᱟᱜᱼᱟ ᱠᱚ, ᱩᱱᱠᱩ ᱡᱮ ᱧᱮᱞ ᱠᱮᱜᱼᱟ ᱠᱚ ᱵᱟᱝᱟ ᱱᱚᱜᱼᱚ ᱱᱟ ᱡᱚᱡᱚ ᱫᱟᱨᱮ ᱡᱮ ᱱᱚᱣᱟ ᱚᱥᱩᱵᱤᱫᱷᱟᱭᱮᱜᱼᱟ᱾ ᱛᱚ ᱚᱱᱟ ᱚᱥᱩᱵᱤᱫᱷᱟ ᱤᱫᱤ ᱠᱷᱟᱹᱛᱤᱨ ᱜᱮ ᱟᱠᱚ ᱠᱚ ᱞᱟᱹᱭᱮᱫᱼᱟ ᱱᱚᱣᱟ ᱡᱚᱡᱚ ᱫᱟᱨᱮ ᱵᱚᱱ ᱥᱟᱦᱟ ᱞᱮᱠᱷᱟᱱ ᱱᱚᱰᱮ ᱠᱷᱚᱱ ᱫᱚ ᱟᱵᱚ ᱱᱤᱦᱟᱹᱛᱤ ᱴᱨᱮᱱ ᱟᱨᱦᱚᱸ ᱢᱤᱫᱴᱟᱝ ᱞᱟᱭᱤᱱ ᱵᱚᱱ ᱵᱮᱱᱟᱣᱟ᱾ ᱱᱚᱜᱼᱚ ᱱᱚᱝᱠᱟ ᱜᱮ ᱦᱟᱸᱜ ᱴᱨᱮᱱ ᱟᱠᱚ ᱦᱚᱨ ᱠᱚ ᱵᱮᱱᱟᱣᱟ ᱟᱨ ᱢᱟᱨᱟᱝ ᱟᱠᱚ᱾ ᱛᱚ ᱟᱠᱚᱣᱟᱜ ᱱᱚᱝᱠᱟ ᱢᱤᱫᱴᱤᱡ ᱡᱳᱡᱚᱱᱟ ᱦᱟᱸᱜ ᱠᱚ ᱫᱚᱦᱚ ᱠᱟᱜᱼᱟ᱾ ᱛᱚ ᱚᱸᱰᱮᱱ ᱢᱟ ᱱᱟᱣᱟ ᱱᱟᱣᱟ ᱴᱨᱮᱱ ᱩᱱᱠᱩ ᱪᱟᱹᱠᱨᱤ ᱠᱚ ᱢᱟ ᱦᱟᱸᱜ ᱵᱟᱠᱚ ᱵᱟᱲᱟᱭᱟ ᱡᱮ ᱱᱚᱣᱟ ᱫᱟᱨᱮ ᱨᱮᱫᱚ ᱚᱠᱟ ᱞᱮᱠᱟᱱ ᱫᱟᱨᱮ ᱠᱟᱱᱟ, ᱛᱤᱱᱟᱹᱜ ᱵᱚᱨᱥᱚ ᱫᱟᱨᱮ ᱠᱟᱱᱟ᱾ ᱟᱠᱚ ᱢᱟ ᱡᱟᱦᱟᱸᱭ ᱪᱟᱹᱠᱨᱤ ᱟᱠᱟᱫᱼᱟ ᱩᱱᱤ ᱫᱚ ᱦᱟᱸᱜ ᱵᱟᱢ ᱵᱩᱡᱷᱟᱹᱣ ᱦᱚᱪᱚᱭᱮᱭᱟ ᱥᱮ ᱵᱟᱝᱟ? ᱟᱫᱚ ᱱᱚᱜᱼᱚ ᱱᱚᱝᱠᱟ ᱤᱫᱤ ᱠᱟᱛᱮ ᱜᱮ ᱩᱱᱠᱩ ᱫᱚ ᱦᱟᱸᱜ ᱵᱟᱠᱚ ᱵᱩᱡᱷᱟᱹᱣ ᱟᱠᱟᱫᱼᱟ ᱱᱚᱣᱟ ᱫᱟᱨᱮ ᱵᱤᱥᱚᱭ ᱤᱫᱤ ᱠᱟᱛᱮ ᱫᱚ ᱦᱟᱸᱜ᱾ ᱟᱨ ᱥᱟᱫᱷᱟᱨᱚᱱᱚᱛᱚ ᱚᱱᱟ ᱥᱩᱨ ᱨᱮ ᱚᱠᱚᱭ ᱦᱚᱲ ᱠᱚᱠᱚ ᱛᱟᱦᱮᱸ ᱠᱟᱱᱟ, ᱩᱱᱠᱩ ᱠᱚᱜᱮ ᱠᱚ ᱦᱟᱸᱜ ᱠᱚ ᱵᱟᱲᱟᱭᱟ ᱚᱱᱟ ᱫᱟᱨᱮ ᱵᱤᱥᱚᱭ ᱤᱫᱤ ᱠᱟᱛᱮ᱾ ᱟᱫᱚ ᱪᱟᱹᱠᱨᱤ ᱦᱚᱲ ᱫᱚ ᱦᱟᱸᱜ ᱚᱱᱟ ᱦᱟᱸᱜ ᱩᱱᱟᱹᱝ ᱫᱚ ᱦᱟᱸᱜ ᱵᱟᱠᱚ ᱵᱟᱲᱟᱭᱟ᱾ ᱟᱫᱚ ᱩᱱᱠᱩ ᱫᱚ ᱦᱟᱸᱜ ᱚᱱᱟ ᱥᱟᱡᱮᱥᱚᱱ ᱠᱚ ᱮᱢ ᱠᱮᱜᱼᱟ ᱡᱮ ᱵᱟᱝ, ᱱᱚᱣᱟ ᱡᱚᱡᱚ ᱫᱟᱨᱮ ᱫᱚᱵᱚᱱ ᱜᱮᱫ ᱜᱤᱰᱤ ᱠᱟᱜᱼᱟ, ᱤᱱᱟᱹ ᱠᱷᱟᱱ ᱟᱨᱦᱚᱸ ᱴᱨᱮᱱ ᱚᱱᱠᱟ ᱛᱮᱵᱚᱱ ᱦᱚᱨ ᱵᱚᱱ ᱵᱚᱲᱦᱟᱣᱟ, ᱢᱟᱨᱟᱝ ᱟᱵᱚᱱ ᱵᱟᱹᱭ ᱵᱟᱹᱭ ᱛᱮ ᱱᱟᱦᱟᱜ᱾ ᱟᱫᱚ ᱚᱱᱮ ᱚᱱᱠᱟ ᱤᱫᱤ ᱠᱟᱛᱮ ᱜᱮ ᱱᱟᱦᱟᱜ ᱩᱱᱠᱩ ᱫᱚ ᱟᱫᱚ ᱚᱱᱟ ᱡᱚᱡᱚ ᱫᱟᱨᱮ ᱫᱚ ᱱᱟᱦᱟᱜ ᱟᱫᱚ ᱱᱟᱦᱟᱜ ᱟᱫᱚ ᱜᱮᱫ ᱱᱟᱦᱟᱜ ᱠᱚ ᱟᱨᱟᱢᱵᱚ ᱠᱟᱜᱼᱟ᱾ ᱚᱱᱟ ᱫᱚ ᱦᱟᱸᱜ ᱜᱮᱫ ᱫᱚᱠᱚ ᱟᱨᱟᱢᱵᱚ ᱠᱮᱜᱼᱟ ᱚᱱᱟ ᱵᱩᱫᱷᱵᱟᱨ ᱦᱤᱞᱳᱜ᱾ ᱚᱱᱟ ᱰᱟᱹᱨ ᱠᱚᱫᱚ ᱱᱟᱦᱟᱜ ᱠᱚ ᱜᱮᱫ ᱠᱮᱜᱼᱟ ᱠᱚ, ᱯᱩᱨᱟᱹ ᱦᱮᱲ ᱠᱮᱜᱼᱟ ᱠᱚ, ᱡᱟᱦᱟᱸ ᱜᱮ ᱠᱟᱹᱴᱤᱡ ᱠᱟᱹᱴᱤᱡ ᱰᱟᱹᱨ ᱛᱟᱦᱮᱸ ᱠᱟᱱᱟ᱾ ᱟᱨ ᱜᱩᱨᱩᱵᱟᱨ ᱦᱤᱞᱳᱜ ᱫᱚ ᱱᱟᱦᱟᱜ ᱚᱱᱟ ᱫᱟᱨᱮ ᱫᱚ ᱱᱟᱦᱟᱜ ᱯᱩᱨᱟᱹ ᱯᱷᱮᱰᱟᱛ ᱨᱮᱠᱚ ᱜᱮᱫ ᱩᱛᱟᱹᱨ ᱠᱮᱜᱼᱟ᱾ ᱜᱮᱫ ᱠᱮᱫ ᱛᱮᱠᱚ ᱚᱱᱟ ᱡᱚᱡᱚ ᱫᱟᱨᱮ ᱫᱚ ᱱᱟᱦᱟᱜ ᱯᱩᱨᱟᱹ ᱠᱷᱟᱹᱸᱰᱭᱟᱹ ᱠᱷᱟᱹᱸᱰᱭᱟᱹ, ᱡᱟᱦᱟᱸ ᱛᱤᱱ ᱢᱟᱨᱟᱝ ᱱᱟᱦᱟᱜ ᱜᱟᱹᱰᱤ ᱠᱚᱨᱮ ᱞᱟᱫᱮ ᱠᱟᱛᱮ ᱤᱫᱤ ᱜᱟᱱᱚᱜᱼᱟ, ᱚᱱᱠᱟ ᱠᱷᱟᱹᱸᱰᱭᱟᱹ ᱠᱷᱟᱹᱸᱰᱭᱟᱹ ᱠᱚ ᱜᱮᱫ ᱠᱟᱴᱨᱟ ᱠᱩᱴᱨᱟᱹ ᱪᱟᱵᱟ ᱠᱮᱜᱼᱟ ᱠᱚ᱾ ᱢᱟᱱᱮ ᱜᱮᱫ ᱠᱟᱴᱨᱟ ᱠᱩᱴᱨᱟᱹ ᱢᱟᱱᱮ ᱠᱚ ᱜᱩᱲᱫᱟᱹᱣ ᱩᱛᱟᱹᱨ ᱠᱮᱜᱼᱟ ᱠᱚ, ᱚᱱᱠᱟ ᱠᱷᱟᱹᱸᱰᱭᱟᱹ ᱠᱮᱜᱼᱟ ᱠᱚ᱾ ᱟᱫᱚ ᱚᱱᱮ ᱚᱱᱠᱟ ᱦᱟᱸᱜ ᱠᱚ ᱜᱮᱫ ᱠᱮᱜᱼᱟ᱾ ᱟᱫᱚ ᱜᱮᱫ ᱠᱮᱫ ᱠᱷᱟᱱ ᱠᱚ, ᱟᱫᱚ ᱱᱚᱰᱮ ᱠᱷᱚᱱᱟᱜ ᱚᱱᱩᱢᱟᱱᱚᱜ ᱠᱟᱱᱟ, ᱡᱟᱦᱟᱸᱭ ᱜᱮ ᱚᱱᱟ ᱠᱚᱨᱮ ᱫᱮᱵᱟ ᱫᱮᱵᱤ ᱠᱚᱠᱚ ᱛᱟᱦᱮᱸ ᱠᱟᱱᱟ ᱚᱱᱟ ᱡᱚᱡᱚ ᱫᱟᱨᱮ ᱨᱮᱱᱟᱜ, ᱩᱱᱠᱩ ᱫᱚ ᱱᱟᱦᱟᱜ ᱟᱹᱰᱤ ᱡᱳᱨ ᱠᱚᱥᱴᱚ ᱠᱚ ᱵᱩᱡᱷᱟᱹᱣ ᱟᱠᱟᱫᱼᱟ ᱡᱮ ᱚᱠᱟ ᱡᱟᱭᱜᱟ ᱨᱮ ᱟᱠᱚ ᱡᱮ ᱵᱟᱥᱟ ᱠᱚ ᱛᱟᱦᱮᱸ ᱞᱮᱱᱟ ᱩᱱᱠᱩ ᱫᱮᱵᱟ ᱫᱮᱵᱤ ᱠᱚ, ᱩᱱᱠᱩᱣᱟᱜ ᱚᱲᱟᱜ ᱮᱢ ᱨᱟᱹᱯᱩᱫ ᱠᱮᱫ ᱛᱟᱭ ᱠᱷᱟᱱ ᱩᱱᱤ ᱫᱚ ᱟᱫᱚ ᱚᱠᱟᱨᱮ ᱵᱟᱥᱟᱜᱼᱟᱭ? ᱟᱫᱚ ᱩᱱᱠᱩ ᱦᱚᱸᱠᱚ ᱵᱮᱥᱟᱦᱟᱨᱟᱭᱮᱱᱟ᱾ ᱟᱫᱚ ᱱᱚᱜᱼᱚ ᱱᱚᱝᱠᱟ ᱤᱫᱤ ᱠᱟᱛᱮ ᱜᱮ ᱱᱟᱦᱟᱜ ᱩᱱᱠᱩᱣᱟᱜ ᱢᱚᱱᱮ ᱨᱮ, ᱩᱱᱠᱩ ᱫᱮᱵᱟ ᱫᱮᱵᱤᱭᱟᱜ ᱢᱚᱱᱮ ᱨᱮ ᱟᱹᱰᱤ ᱠᱚᱥᱴᱚ ᱠᱚ ᱵᱩᱡᱷᱟᱹᱣ ᱟᱠᱟᱫᱼᱟ᱾ ᱛᱚ ᱚᱱᱮ ᱚᱱᱟ ᱵᱷᱤᱛᱤᱨ ᱨᱮᱜᱮ ᱱᱟᱦᱟᱜ, ᱛᱚ ᱜᱩᱨᱩᱵᱟᱨ ᱢᱟᱠᱚ ᱜᱮᱫ ᱤᱫᱤ ᱠᱮᱜᱼᱟ, ᱫᱟᱨᱮ ᱠᱚᱠᱚ ᱞᱟᱫᱮ ᱤᱫᱤ ᱪᱟᱵᱟ ᱠᱮᱜᱼᱟ᱾ ᱛᱚ ᱥᱩᱠᱩᱞᱵᱟᱨ ᱦᱤᱞᱳᱜ, ᱡᱟᱦᱟᱸ 2 ᱛᱟᱹᱨᱤᱠᱷ ᱱᱟᱦᱟᱜ ᱛᱟᱦᱮᱸ ᱠᱟᱱᱟ ᱱᱟᱦᱟᱜ, ᱤᱱᱟᱹ ᱦᱤᱞᱳᱜ ᱠᱷᱟᱱ ᱜᱮ ᱚᱱᱟ ᱦᱚᱨ ᱛᱮ ᱠᱚᱨᱚᱢᱚᱱᱰᱚᱞ ᱮᱠᱥᱯᱨᱮᱥ ᱱᱟᱦᱟᱜ ᱪᱟᱞᱟᱜ ᱠᱟᱱ ᱛᱟᱦᱮᱸᱫ, ᱟᱹᱰᱤ ᱥᱯᱤᱰ ᱛᱮ ᱪᱟᱞᱟᱜ ᱠᱟᱱ ᱛᱟᱦᱮᱸᱫ᱾ ᱚᱱᱟ ᱠᱚᱨᱚᱢᱚᱱᱰᱚᱞ ᱮᱠᱥᱯᱨᱮᱥ ᱦᱚᱸ ᱜᱨᱤᱱ ᱥᱤᱜᱽᱱᱟᱞ ᱮ ᱧᱟᱢ ᱟᱠᱟᱫ ᱛᱟᱦᱮᱸᱫ᱾ ᱛᱚ ᱚᱱᱮ ᱤᱱᱟᱹ ᱥᱚᱢᱚᱭ ᱜᱮ ᱱᱟᱦᱟᱜ ᱚᱱᱟ ᱜᱟᱹᱰᱤ ᱫᱚ ᱱᱟᱦᱟᱜ ᱯᱩᱨᱟᱹ ᱟᱨ ᱢᱤᱫ ᱜᱨᱤᱱ ᱥᱤᱜᱽᱱᱟᱞ ᱢᱟ ᱧᱟᱢ ᱟᱠᱟᱫ ᱛᱟᱦᱮᱸᱫ ᱠᱚᱨᱚᱢᱚᱱᱰᱚᱞ ᱮᱠᱥᱯᱨᱮᱥ ᱢᱟ᱾ ᱛᱚ ᱚᱱᱟ ᱢᱟᱲᱟᱝ ᱨᱮᱜᱮ ᱱᱟᱦᱟᱜ ᱟᱨᱦᱚᱸ ᱢᱤᱫᱴᱟᱝ ᱜᱟᱹᱰᱤ ᱫᱚ ᱱᱟᱦᱟᱜ, ᱢᱟᱞ ᱜᱟᱹᱰᱤ ᱱᱟᱦᱟᱜ, ᱡᱟᱦᱟᱸ ᱠᱩᱭᱞᱟᱹ ᱜᱟᱹᱰᱤ ᱱᱟᱦᱟᱜ ᱛᱟᱦᱮᱸ ᱠᱟᱱᱟ᱾ ᱛᱚ ᱜᱨᱤᱱ ᱥᱤᱜᱽᱱᱟᱞ ᱮ ᱧᱟᱢ ᱟᱠᱟᱫ ᱢᱟᱱᱮ ᱰᱨᱟᱭᱵᱷᱟᱨ ᱢᱟ ᱱᱤᱦᱟᱹᱛᱤ ᱞᱟᱜᱟ ᱤᱫᱤ ᱜᱮᱭᱟ ᱱᱟᱦᱟᱜ᱾ ᱛᱚ ᱚᱱᱮ ᱚᱱᱠᱟ ᱤᱫᱤ ᱠᱟᱛᱮᱫ ᱜᱮ ᱱᱟᱦᱟᱜ, ᱛᱚ ᱚᱱᱟ ᱡᱟᱦᱟᱸ ᱢᱟᱞ ᱜᱟᱹᱰᱤ ᱛᱟᱦᱮᱸ ᱠᱟᱱᱟ, ᱚᱱᱟ ᱫᱚ ᱱᱟᱦᱟᱜ ᱞᱩᱯ ᱞᱟᱭᱤᱱ ᱨᱮ ᱛᱟᱦᱮᱸ ᱠᱟᱱᱟ, ᱢᱟᱱᱮ ᱮᱴᱟᱜ ᱞᱟᱭᱤᱱ ᱨᱮ ᱛᱟᱦᱮᱸ ᱠᱟᱱᱟ᱾ ᱠᱚᱨᱚᱢᱚᱱᱰᱚᱞ ᱮᱠᱥᱯᱨᱮᱥ ᱫᱚ ᱮᱴᱟᱜ ᱞᱟᱭᱤᱱ ᱨᱮ ᱛᱟᱦᱮᱸ ᱠᱟᱱᱟ᱾ ᱛᱚ ᱚᱱᱮ ᱡᱮ ᱵᱟᱠᱚ ᱪᱮᱧᱡᱟ ᱱᱟᱦᱟᱜ, ᱚᱱᱟ ᱪᱮᱧᱡᱽ ᱞᱟᱭᱤᱱ ᱨᱮ ᱪᱮᱫ ᱞᱮᱠᱟᱨᱮ ᱡᱮ ᱪᱮᱧᱡᱽ ᱮᱱᱟ, ᱢᱟᱱᱮ ᱚᱱᱟ ᱫᱚ ᱱᱟᱦᱟᱜ, ᱢᱟᱱᱮ ᱥᱤᱜᱽᱱᱟᱞ ᱢᱟ ᱦᱟᱸᱜ ᱜᱨᱤᱱ ᱥᱤᱜᱽᱱᱟᱞ ᱜᱮ ᱮᱢ ᱟᱠᱟᱫᱼᱟᱭ᱾ ᱛᱚ ᱠᱚᱨᱚᱢᱚᱱᱰᱚᱞ ᱮᱠᱥᱯᱨᱮᱥ ᱚᱱᱟ ᱠᱷᱟᱹᱛᱤᱨ ᱜᱮ ᱟᱹᱰᱤ ᱥᱯᱤᱰ ᱛᱮ ᱦᱮᱡ ᱮᱱᱟ᱾ ᱛᱚ ᱞᱩᱯ ᱞᱟᱭᱤᱱ ᱛᱮ ᱯᱩᱨᱟᱹ ᱜᱟᱹᱰᱤ ᱫᱚ ᱪᱟᱞᱟᱣ ᱮᱱᱟ᱾ ᱪᱟᱞᱟᱣᱮᱱ ᱠᱷᱟᱱ ᱯᱩᱨᱟᱹ ᱢᱟᱞ ᱜᱟᱹᱰᱤ ᱨᱮ ᱯᱩᱨᱟᱹ ᱫᱷᱟᱠᱟᱭᱮᱱᱟ᱾ ᱫᱷᱟᱠᱟᱭᱮᱱ ᱠᱷᱟᱱ ᱡᱮ ᱜᱟᱹᱰᱤ ᱱᱚᱝᱠᱟ ᱵᱷᱟᱵᱽᱛᱮ ᱮᱠᱥᱤᱰᱮᱱᱴ ᱮᱱᱟ, ᱦᱟᱱᱮ ᱡᱚᱡᱚ ᱫᱟᱨᱮ ᱨᱮᱱᱟᱜ ᱡᱟᱦᱟᱸ ᱡᱮᱠᱚ ᱜᱮᱫ ᱠᱟᱴᱨᱟ ᱠᱩᱴᱨᱟᱹ ᱞᱮᱫ ᱫᱚ, ᱡᱟᱦᱟᱸ ᱜᱮ ᱠᱷᱟᱹᱸᱰᱭᱟᱹ ᱠᱷᱟᱹᱸᱰᱭᱟᱹ ᱞᱮᱫ ᱫᱚ, ᱚᱱᱮ ᱚᱱᱠᱟ ᱜᱮ ᱴᱨᱮᱱ ᱦᱚᱸ ᱢᱤᱢᱤᱫᱴᱟᱝ ᱵᱩᱜᱤ ᱚᱱᱠᱟ ᱜᱮ ᱜᱟᱲᱫᱟ ᱜᱩᱲᱫᱩ, ᱜᱟᱲᱫᱟ ᱜᱩᱲᱫᱩ ᱯᱩᱨᱟᱹ ᱜᱩᱲᱤ ᱦᱟᱱᱛᱮ ᱱᱟᱛᱮ, ᱦᱟᱱᱛᱮ ᱟᱫᱷᱟᱱ ᱜᱩᱲᱫᱟᱹᱣ ᱧᱩᱨ ᱮᱱᱟ, ᱱᱟᱛᱮ ᱟᱫᱷᱟᱱ ᱜᱩᱲᱫᱟᱹᱣ ᱮᱱᱟ, ᱦᱟᱱᱛᱮ ᱱᱟᱛᱮ ᱯᱩᱨᱟᱹ ᱪᱷᱤᱛᱤ ᱵᱤᱛᱤ ᱱᱚᱝᱠᱟ ᱮᱠᱥᱤᱰᱮᱱᱴ ᱩᱛᱟᱹᱨ ᱮᱱᱟ᱾ ᱛᱚ ᱱᱚᱜᱼᱚ ᱱᱚᱝᱠᱟ ᱱᱟᱦᱟᱜ ᱮᱠᱥᱤᱰᱮᱱᱴ ᱦᱩᱭ ᱠᱟᱱᱟ᱾ ᱛᱚ ᱱᱚᱣᱟ ᱨᱮᱱᱟᱜ ᱠᱟᱨᱚᱱ ᱫᱚ ᱱᱟᱦᱟᱜ ᱚᱸᱰᱮ ᱡᱟᱦᱟᱸ ᱚᱱᱟ ᱥᱩᱨ ᱨᱤᱱ ᱦᱚᱲ ᱱᱟᱦᱟᱜ ᱠᱚ ᱞᱟᱹᱭ ᱦᱚᱪᱚᱭᱮᱫᱼᱟ, ᱡᱟᱦᱟᱸ ᱚᱱᱟ ᱥᱩᱨ ᱨᱮ ᱱᱟᱦᱟᱜ ᱠᱚ ᱵᱟᱥᱟᱜ ᱠᱟᱱ ᱫᱚ ᱱᱟᱦᱟᱜ, ᱵᱟᱦᱟᱱᱚᱜᱟ ᱥᱴᱮᱥᱚᱱ ᱥᱩᱨ ᱨᱮ ᱱᱟᱦᱟᱜ ᱡᱟᱦᱟᱸ ᱦᱚᱲ ᱢᱮᱱᱟᱜ ᱠᱚᱣᱟ, ᱩᱱᱠᱩ ᱜᱮ ᱱᱟᱦᱟᱜ ᱱᱚᱣᱟ ᱫᱚᱠᱚ ᱞᱟᱹᱭ ᱦᱚᱪᱚᱭᱮᱫᱼᱟ ᱡᱮ ᱱᱚᱜᱼᱚ ᱱᱚᱝᱠᱟ ᱤᱫᱤ ᱠᱟᱛᱮᱫ ᱱᱟᱦᱟᱜ ᱚᱱᱟ ᱫᱚ ᱱᱟᱦᱟᱜ ᱮᱠᱥᱤᱰᱮᱱᱴ ᱦᱩᱭ ᱠᱟᱱᱟ᱾ ᱟᱨ ᱱᱚᱣᱟ ᱫᱚ ᱤᱧ ᱫᱚ ᱥᱟᱹᱨᱤ ᱜᱤᱧ ᱯᱟᱹᱛᱭᱟᱹᱜᱼᱟ, ᱪᱮᱫᱟᱜ ᱥᱮ ᱱᱚᱜᱼᱚ ᱱᱚᱝᱠᱟ ᱫᱮᱵᱟ ᱫᱮᱵᱤ ᱤᱫᱤ ᱠᱟᱛᱮ ᱢᱤᱫᱴᱮᱱ ᱦᱚᱲ ᱠᱚ ᱵᱟᱠᱚ ᱯᱟᱹᱛᱭᱟᱹᱜᱼᱟ, ᱩᱱᱠᱩᱣᱟᱜ ᱫᱚ ᱱᱚᱣᱟ ᱫᱚᱥᱟ ᱦᱩᱭᱩᱜ ᱜᱮᱭᱟ᱾ ᱪᱮᱫᱟᱜ ᱥᱮ ᱟᱵᱚ ᱱᱚᱣᱟ ᱡᱟᱦᱟᱸ ᱜᱮ ᱠᱷᱩᱫ ᱱᱟᱦᱟᱜ ᱧᱮᱞ ᱟᱠᱟᱱᱟ, ᱠᱮᱱᱟᱞ ᱠᱚᱨᱮ ᱱᱮᱛᱟᱨ ᱢᱟ ᱟᱹᱰᱤ ᱨᱚᱠᱚᱢ ᱠᱮᱱᱟᱞ ᱠᱚ ᱱᱟᱦᱟᱜ ᱠᱚ ᱞᱟ ᱟᱠᱟᱫ ᱜᱮᱭᱟ ᱥᱚᱨᱠᱟᱨ ᱱᱟᱦᱟᱜ᱾ ᱛᱚ ᱚᱱᱟ ᱠᱮᱱᱟᱞ ᱠᱚᱢᱟ ᱡᱟᱦᱟᱸ ᱠᱚ ᱥᱚᱨᱵᱷᱮᱭᱮᱫᱼᱟ ᱱᱟᱦᱟᱜ, ᱚᱱᱟ ᱥᱚᱨᱵᱷᱮ ᱤᱫᱤ ᱠᱟᱛᱮᱫ ᱜᱮ ᱱᱟᱦᱟᱜ ᱡᱟᱦᱟᱸ ᱜᱮ ᱚᱱᱟ ᱵᱚᱸᱜᱟ ᱵᱩᱨᱩ ᱛᱷᱟᱱ ᱠᱚ ᱱᱟᱦᱟᱜ ᱡᱟᱦᱟᱸ ᱠᱚ ᱧᱟᱢᱚᱜᱼᱟ, ᱚᱱᱮ ᱚᱱᱠᱟᱱ ᱡᱟᱭᱜᱟ ᱠᱚᱛᱮ ᱦᱚᱸ ᱟᱫᱷᱟᱱ ᱫᱚ ᱱᱟᱦᱟᱜ ᱠᱚ ᱥᱚᱨᱵᱷᱮ ᱤᱫᱤ ᱟᱠᱟᱫ ᱛᱮᱠᱚ ᱞᱟ ᱤᱫᱤ ᱟᱠᱟᱫ, JCB ᱠᱚᱛᱮ ᱱᱟᱦᱟᱜ ᱠᱚ ᱞᱟ ᱦᱚᱪᱚ ᱟᱠᱟᱫ᱾ ᱛᱚ ᱚᱱᱮ ᱚᱱᱠᱟᱱ ᱡᱟᱭᱜᱟ ᱠᱚᱨᱮ ᱛᱚ ᱩᱱᱠᱩ ᱵᱚᱸᱜᱟ ᱵᱩᱨᱩ ᱠᱚ ᱚᱱᱮ ᱚᱱᱠᱟᱱ ᱛᱷᱟᱱ ᱠᱚ ᱛᱟᱠᱚ ᱦᱟᱸᱜ ᱵᱚᱱ ᱨᱟᱹᱯᱩᱫᱮᱫ ᱫᱚ ᱦᱟᱸᱜ, ᱨᱟᱹᱯᱩᱫ ᱟᱠᱟᱫ ᱥᱚᱢᱚᱭ ᱠᱷᱚᱱᱟᱜ, ᱛᱚ ᱩᱱ ᱥᱚᱢᱚᱭ JCB ᱠᱚᱨᱮᱱᱟᱜ ᱱᱚᱣᱟ ᱰᱟᱴᱟ ᱠᱚᱦᱚᱸ ᱨᱟᱹᱯᱩᱫ ᱟᱠᱟᱱᱟ, ᱟᱨ ᱜᱟᱹᱰᱤ ᱠᱚᱦᱚᱸ ᱯᱩᱨᱟᱹ ᱠᱷᱟᱨᱟᱯ ᱟᱠᱟᱱᱟ, ᱟᱨ ᱵᱟᱝᱠᱷᱟᱱ ᱚᱱᱟ ᱠᱚᱨᱮᱱ ᱩᱱᱠᱩ ᱰᱟᱭᱵᱚᱨ ᱠᱚᱦᱚᱸ ᱵᱚᱦᱚᱜ ᱠᱚ ᱯᱩᱨᱟᱹ ᱯᱟᱜᱽᱞᱟ ᱩᱛᱟᱹᱨ ᱟᱠᱟᱱ ᱛᱟᱠᱚᱣᱟ᱾ ᱱᱚᱣᱟ ᱫᱚ ᱠᱷᱩᱫ ᱢᱮᱫ ᱛᱮ ᱧᱮᱞ ᱦᱩᱭ ᱟᱠᱟᱱᱟ᱾ ᱟᱨ ᱚᱱᱟ ᱢᱤᱫᱴᱟᱝ, ᱟᱨ ᱢᱤᱫᱴᱟᱝ ᱡᱟᱭᱜᱟ ᱠᱚᱨᱮ ᱫᱚ ᱚᱱᱮ ᱵᱚᱸᱜᱟ ᱛᱷᱟᱱ ᱠᱚᱦᱚᱸ ᱠᱚ ᱵᱟᱠᱚ ᱢᱟᱱᱟᱣ ᱵᱟᱛᱟᱣ ᱛᱮᱠᱚ ᱤᱡᱟᱜ ᱟᱠᱚ, ᱫᱟᱜ ᱟᱜᱟᱜ ᱟᱠᱚ, ᱱᱚᱝᱠᱟ ᱫᱩᱭ ᱱᱚᱢᱵᱚᱨ ᱫᱷᱟᱸᱫᱟ ᱠᱚᱠᱚ ᱠᱟᱹᱢᱤᱭᱟᱜᱼᱟ᱾ ᱱᱚᱜᱼᱚ ᱱᱚᱝᱠᱟ ᱤᱫᱤ ᱠᱟᱛᱮ ᱦᱚᱸ ᱚᱱᱟ ᱠᱚᱨᱮ ᱱᱩᱠᱩ ᱵᱚᱸᱜᱟ ᱠᱚ, ᱱᱩᱠᱩ ᱚᱱᱟ ᱵᱤᱧ ᱨᱩᱯ ᱛᱮ ᱚᱰᱚᱠ ᱠᱟᱛᱮ ᱩᱱᱠᱩ ᱠᱚ ᱚᱸᱰᱮᱱ ᱠᱚ ᱡᱟᱦᱟᱸ ᱠᱚ ᱵᱟᱥᱟᱜ ᱫᱚ ᱱᱟᱜ, ᱩᱱᱠᱩ ᱦᱚᱸᱠᱚ ᱱᱚᱝᱠᱟ ᱠᱚ ᱜᱮᱨ ᱟᱠᱟᱫ ᱠᱚᱣᱟ ᱟᱨ ᱠᱚ ᱜᱚᱡ ᱟᱠᱟᱱᱟ᱾ ᱱᱚᱜᱼᱚ ᱱᱚᱝᱠᱟ ᱯᱨᱚᱢᱟᱬ ᱦᱚᱸ ᱧᱮᱞ ᱟᱠᱟᱱᱟ᱾ ᱛᱚ ᱱᱚᱜᱼᱚ ᱱᱚᱝᱠᱟ ᱤᱫᱤ ᱠᱟᱛᱮ ᱜᱮ ᱱᱟᱦᱟᱜ ᱛᱚ ᱛᱮᱦᱮᱧ ᱵᱟᱦᱟᱱᱚᱜᱟ ᱴᱨᱮᱱ ᱫᱚ ᱠᱚᱨᱚᱢᱚᱱᱰᱚᱞ ᱮᱠᱥᱯᱨᱮᱥ ᱫᱚ ᱱᱟᱦᱟᱜ ᱮᱠᱥᱤᱰᱮᱱᱴ ᱟᱠᱟᱱᱟ᱾ ᱛᱚ ᱚᱱᱟ ᱠᱚᱨᱮᱱ ᱦᱚᱲ ᱜᱮ ᱱᱟᱦᱟᱜ ᱠᱚ ᱞᱟᱹᱭ ᱦᱚᱪᱚᱭᱮᱫ ᱛᱟᱵᱚᱱᱟ᱾ ᱛᱚ ᱚᱱᱟ ᱤᱫᱤ ᱠᱟᱛᱮ ᱜᱮ ᱱᱟᱦᱟᱜ ᱟᱹᱰᱤ ᱟᱯᱥᱳᱥ᱾ ᱛᱚ ᱱᱚᱜᱼᱚ ᱱᱚᱝᱠᱟ ᱜᱮ ᱡᱩᱫᱤ ᱡᱟᱦᱟᱸ ᱠᱚᱨᱮ ᱟᱨ ᱡᱟᱦᱟᱸ ᱨᱮᱜᱮ ᱡᱩᱫᱤ ᱡᱟᱦᱟᱸ ᱠᱚᱨᱮ ᱯᱮ ᱟᱸᱡᱚᱢᱮᱫ ᱛᱟᱵᱚᱱᱟ ᱫᱮᱵᱟ ᱫᱮᱵᱤ ᱠᱚᱠᱚ ᱛᱟᱦᱮᱱ ᱠᱟᱱᱟ, ᱟᱨ ᱵᱟ ᱡᱟᱦᱟᱱᱟᱜ ᱱᱚᱝᱠᱟ ᱢᱤᱫᱴᱤᱡ ᱥᱤᱜᱽᱱᱟᱞ ᱠᱚ ᱧᱟᱢᱚᱜ ᱠᱟᱱᱟ, ᱛᱚ ᱚᱱᱟ ᱠᱚᱫᱚ ᱟᱞᱚᱯᱮ ᱨᱟᱹᱯᱩᱫ ᱛᱟᱵᱚᱱᱟ᱾ ᱪᱮᱫᱟᱜ ᱥᱮ ᱩᱱᱠᱩ ᱫᱚ ᱟᱹᱰᱤ ᱫᱤᱱ ᱠᱷᱚᱱ ᱜᱮ ᱫᱮᱵᱟ ᱫᱮᱵᱤ ᱫᱚ ᱢᱮᱱᱟᱜ ᱠᱚᱣᱟ, ᱩᱱᱠᱩ ᱫᱚ ᱟᱵᱚ ᱠᱟᱹᱡ ᱢᱟᱱᱟᱣ ᱵᱟᱛᱟᱣ ᱵᱚᱱ ᱮᱢᱟ ᱠᱚᱣᱟ ᱟᱨ ᱵᱚᱱ ᱫᱮᱵᱟ ᱥᱮᱵᱟ ᱠᱚᱣᱟ᱾ ᱵᱟᱠᱷᱟᱱ ᱟᱠᱚᱣᱟᱜ ᱫᱮᱵᱟ ᱥᱮᱵᱟ ᱡᱩᱫᱤ ᱟᱵᱚ ᱵᱟᱵᱚᱱ ᱢᱟᱱᱟᱣ ᱵᱟᱛᱟᱣ ᱛᱟᱠᱚᱣᱟ, ᱵᱟᱵᱚᱱ ᱢᱟᱱᱟᱣ ᱵᱟᱛᱟᱣ ᱠᱚᱣᱟ ᱠᱟᱹᱡ ᱪᱩᱞᱩᱝ ᱦᱚᱸ, ᱛᱟᱦᱚᱞᱮ ᱵᱷᱚᱵᱤᱥᱥᱚᱛ ᱨᱮ ᱟᱵᱚ ᱱᱚᱜᱼᱚ ᱱᱚᱝᱠᱟ ᱮᱠᱥᱤᱰᱮᱱᱴ ᱨᱮᱵᱚᱱ ᱧᱩᱨ ᱫᱟᱲᱮᱭᱟᱜᱼᱟ᱾ ᱛᱚᱵᱮ ᱴᱷᱤᱠ ᱜᱮᱭᱟ, ᱛᱚ ᱴᱨᱮᱱ ᱤᱫᱤ ᱠᱟᱛᱮᱫ, ᱮᱠᱥᱤᱰᱮᱱᱴ ᱤᱫᱤ ᱠᱟᱛᱮᱫ ᱱᱚᱜᱼᱚ ᱱᱚᱝᱠᱟ ᱠᱤᱪᱷᱩᱧ ᱞᱟᱹᱭ ᱥᱚᱫᱚᱨ ᱠᱮᱫ ᱛᱟᱵᱚᱱᱟ᱾ ᱟᱨᱦᱚᱸ ᱱᱚᱝᱠᱟ ᱜᱮ ᱱᱟᱦᱟᱜ ᱴᱨᱮᱱ ᱨᱮᱱᱟᱜ ᱡᱟᱦᱟᱸ ᱡᱩᱫᱤ ᱱᱚᱝᱠᱟ ᱮᱠᱥᱤᱰᱮᱱᱴ ᱠᱟᱨᱚᱱ ᱦᱟᱸᱜ ᱢᱮᱱᱟᱜᱼᱟ, ᱱᱚᱜᱼᱚ ᱱᱚᱝᱠᱟ ᱠᱟᱨᱚᱱ ᱤᱫᱤ ᱠᱟᱛᱮᱫ ᱱᱟᱦᱟᱜ ᱟᱨᱦᱚᱸ ᱤᱧ ᱞᱟᱹᱭ ᱟᱵᱚᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱹᱧ ᱢᱟᱨᱟᱝ ᱮᱫ ᱛᱟᱵᱚᱱᱟ, ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾